अनुसूची के संविधान में इसकी पूरी व्याख्या की गई है और दल बदल कानून की पूरी नियम प्रक्रिया होती है। कभी भी कोई दल का नेता किसी मान्य सदस्य के खिलाफ दल बदल कानून की तहत शिकायत करते हैं, लोकसभा सचिवालय उसकी जांच करता है और उसके लिए हम कमेटी के अंदर उसको, मैटर को रेफर करते हैं। कमेटी जब निर्णय करती है, उसके आधार पर हम दल बदल कानून में कार्रवाई करते हैं। ᱫᱟᱜ ᱨᱮᱭᱟᱜ ᱟᱱᱟᱴ ᱠᱷᱟᱹᱛᱤᱨ ᱢᱤᱫᱴᱟᱝ ᱜᱷᱟᱨᱚᱸᱡᱽ ᱨᱮ 22 ᱫᱤᱱ ᱢᱩᱫᱽᱨᱮ 20 ᱯᱷᱩᱴ ᱦᱟᱥᱟ ᱞᱟ ᱠᱟᱛᱮ ᱤᱱᱫᱤᱨᱟ ᱠᱩᱧ ᱠᱚ ᱛᱮᱭᱟᱨ ᱠᱮᱫᱟ᱾ ᱱᱚᱣᱟ ᱜᱷᱚᱴᱚᱱ ᱫᱚ ᱢᱚᱦᱟᱨᱟᱥᱴᱨᱚ ᱯᱚᱱᱚᱛ ᱣᱟᱥᱤᱢ ᱡᱮᱞᱟ ᱨᱮᱭᱟᱜ ᱡᱟᱢᱠᱷᱮᱛ ᱟᱛᱳ ᱨᱮᱭᱟᱜ ᱠᱟᱱᱟ᱾ एक दल का भी मान्य सदस्य हो, तो उसको पर्याप्त से पर्याप्त अवसर समय समय पर संसद में दिया, ताकि वो अपनी बात सदन के पटल के माध्यम से जनता तक पहुंचा सके। और ये लोकतंत्र की विशेषता होनी भी चाहिए कि संख्या बल के आधार पर नहीं, बहुमत के आधार पर निर्णय नहीं, निर्णय हो सर्वसम्मति से, सबके मिलकर। ᱡᱷᱟᱲᱠᱷᱚᱸᱰ ᱯᱚᱱᱚᱛ ᱯᱨᱚᱫᱮᱥ ᱠᱚᱝᱜᱨᱮᱥ ᱠᱚᱢᱤᱴᱤ ᱨᱮᱱ ᱯᱟᱨᱥᱮᱛ ᱨᱟᱢᱮᱥᱣᱚᱨ ᱩᱨᱟᱣ ᱡᱷᱟᱲᱠᱷᱚᱸᱰ ᱯᱚᱱᱚᱛ ᱨᱮ ᱠᱚᱝᱜᱨᱮᱥ ᱨᱮᱱ ᱠᱟᱹᱢᱤᱭᱟᱹ ᱠᱚ ᱚᱫᱚᱞ ᱵᱚᱫᱚᱞ ᱨᱮᱭᱟᱜ ᱠᱟᱛᱷᱟᱭ ᱞᱟᱹᱭ ᱠᱮᱫᱟ᱾ ᱨᱟᱢᱮᱥᱣᱚᱨ ᱩᱨᱟᱣ ᱫᱚ ᱡᱷᱟᱲᱠᱷᱚᱸᱰ ᱯᱚᱱᱚᱛ ᱨᱮᱱ ᱠᱟᱹᱣᱰᱤ ᱟᱹᱨᱤ ᱢᱚᱱᱛᱨᱤ ᱦᱚᱸ ᱠᱟᱱᱟᱭ᱾ ᱩᱱᱤ ᱫᱚ ᱨᱟᱡᱽᱟᱹᱨᱤ ᱫᱚᱞ ᱨᱮᱭᱟᱜ ᱠᱟᱹᱢᱤ ᱠᱷᱟᱹᱛᱤᱨ ᱫᱤᱞᱞᱤ ᱯᱚᱱᱚᱛ ᱨᱮ 4 ᱢᱟᱦᱟ ᱠᱷᱚᱱᱮ ᱛᱟᱦᱮᱸ ᱠᱟᱱᱟ ᱟᱨ ᱫᱤᱞᱞᱤ ᱨᱮ ᱠᱚᱝᱜᱨᱮᱥ ᱯᱟᱨᱴᱤ ᱨᱮᱱ ᱢᱟᱨᱟᱝ ᱟᱹᱜᱩᱣᱟᱹᱱ ᱠᱚ ᱥᱟᱞᱟᱜ ᱦᱚᱸᱭ ᱧᱟᱯᱟᱢ ᱞᱮᱱᱟ᱾ Extremely saddened to hear the sad demise of Shri Guru Prasad Mohapatra ji. He was a very dynamic and a visionary officer with an impeccable track record. Personally, I have worked with him in Gujarat. I have great respect for the man that he was. He was a personal friend, mentor, who guided me personally as well as professionally through the thick of times. It is a terrible loss. ᱫᱚᱠᱠᱷᱤᱱ ᱡᱮᱞᱟ ᱴᱚᱴᱷᱟ ᱨᱮ ᱫᱩᱨᱱᱤᱛᱤ ᱫᱚᱢᱚᱱ ᱥᱟᱠᱷᱟ ᱨᱮᱱ ᱮᱥᱤᱯᱤ ᱞᱚᱠᱠᱷᱤ ᱯᱟᱱᱰᱮᱭᱟᱜ ᱱᱤᱨᱫᱮᱥ ᱞᱮᱠᱟᱛᱮ ᱨᱳᱦᱤᱛ ᱞᱳᱦᱤᱭᱟ ᱢᱤᱫᱴᱟᱝ ᱴᱚᱦᱚᱞ ᱯᱚᱨᱤᱠᱚᱞᱯᱚᱱᱟᱭ ᱛᱮᱭᱟᱨ ᱞᱮᱫᱼᱟ᱾ ᱠᱟᱹᱢᱤᱭᱟᱹ ᱠᱚᱣᱟᱜ ᱟᱹᱰᱤ ᱠᱩᱨᱩᱢᱩᱴᱩ ᱦᱚᱛᱮᱡ ᱛᱮ ᱯᱟᱧᱡᱟᱵᱽ ᱯᱚᱱᱚᱛ ᱨᱮᱭᱟᱜ ᱞᱩᱫᱷᱤᱭᱟᱱᱟ ᱨᱮᱱ ᱢᱟᱨᱟᱝ ᱜᱮᱝᱥᱴᱟᱨ ᱥᱩᱵᱷᱚᱢ ᱨᱮᱱ ᱫᱚᱞᱵᱚᱞ ᱠᱚ ᱥᱟᱵ ᱞᱮᱫ ᱠᱚᱣᱟ᱾ ᱥᱤᱸᱜᱟᱹ ᱢᱟᱦᱟ ᱦᱤᱞᱳᱜ ᱱᱮᱯᱟᱞ ᱫᱤᱥᱚᱢ ᱨᱮ ᱟᱹᱰᱤ ᱵᱟᱹᱲᱛᱤ ᱫᱟᱜ ᱡᱟᱹᱲᱤ ᱥᱟᱶᱛᱮ ᱫᱷᱚᱥ ᱦᱩᱭᱮᱱ ᱠᱷᱟᱹᱛᱤᱨ ᱜᱮ 16 ᱜᱚᱴᱟᱝ ᱦᱚᱲ ᱠᱚᱣᱟᱜ ᱡᱤᱣᱤ ᱪᱟᱞᱟᱣ ᱟᱠᱟᱱᱟ᱾ ᱥᱟᱶᱛᱮ 22 ᱜᱚᱴᱟᱝ ᱦᱚᱲ ᱫᱚ ᱱᱤᱠᱷᱳᱡ ᱟᱠᱟᱱᱟ᱾ ᱱᱚᱣᱟ ᱫᱟᱜ ᱡᱟᱹᱲᱤ ᱦᱚᱛᱮᱡ ᱛᱮ ᱱᱮᱯᱟᱞ ᱫᱤᱥᱚᱢ ᱦᱤᱢᱟᱞᱚᱭ ᱴᱚᱴᱷᱟ ᱨᱮᱱ ᱢᱟᱹᱱᱢᱤ ᱠᱚᱣᱟᱜ ᱟᱹᱰᱤ ᱜᱟᱱ ᱦᱟᱹᱱ ᱦᱩᱭ ᱟᱠᱟᱱᱟ᱾ ᱜᱚᱴᱟ ᱱᱮᱯᱟᱞ ᱫᱤᱥᱚᱢ ᱨᱮ ᱟᱹᱰᱤ ᱵᱟᱹᱲᱛᱤ ᱫᱟᱜ ᱡᱟᱹᱲᱤ ᱦᱩᱭᱩᱜ ᱠᱟᱱ ᱠᱷᱟᱹᱛᱤᱨ ᱨᱮᱰ ᱮᱞᱟᱨᱴ ᱠᱚ ᱡᱟᱹᱨᱤ ᱟᱠᱟᱫᱟ᱾ ᱡᱚᱢᱢᱩ ᱠᱟᱥᱢᱤᱨ ᱯᱚᱱᱚᱛ ᱯᱨᱚᱫᱮᱥ ᱠᱚᱝᱜᱨᱮᱥ ᱠᱚᱢᱤᱴᱤ ᱨᱮᱱ ᱥᱚᱵᱷᱟᱯᱚᱛᱤ ᱜᱳᱞᱟᱢ ᱟᱦᱢᱢᱚᱫ ᱢᱤᱨ ᱥᱟᱱᱟᱢ ᱜᱚᱴᱟᱝ ᱨᱟᱡᱽᱟᱹᱨᱤ ᱫᱚᱞ ᱯᱟᱦᱴᱟ ᱠᱷᱚᱱ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱥᱚᱵᱷᱟ ᱨᱮ ᱟᱠᱚᱣᱟᱜ ᱠᱟᱛᱷᱟ ᱠᱚᱭ ᱞᱟᱹᱭ ᱥᱚᱫᱚᱨ ᱞᱮᱫᱟ᱾ ᱩᱱᱤᱭ ᱢᱮᱱ ᱠᱮᱜᱼᱟ, ᱢᱟᱨᱟᱝ ᱢᱚᱱᱛᱨᱤᱭᱟᱜ ᱥᱚᱨᱵᱚᱫᱚᱞᱤᱭᱚ ᱜᱟᱯᱟᱞᱢᱟᱨᱟᱣ ᱨᱮᱭᱟᱜ ᱛᱚᱛᱛᱷᱚ ᱫᱚ ᱵᱟᱝ ᱠᱚ ᱵᱟᱰᱟᱭᱟ, ᱛᱚᱵᱮ ᱨᱟᱣᱩᱱᱰ ᱴᱮᱵᱤᱞ ᱨᱮᱭᱟᱜ ᱜᱟᱯᱟᱞᱢᱟᱨᱟᱣ ᱠᱚᱨᱮ ᱫᱚ ᱱᱮᱣᱛᱟ ᱠᱚ ᱧᱟᱢᱮᱫ ᱠᱟᱱ ᱜᱮᱭᱟ᱾ ᱛᱮᱦᱮᱧ ᱠᱚᱝᱜᱨᱮᱥ ᱨᱟᱡᱽᱟᱹᱨᱤ ᱯᱟᱨᱴᱤ ᱨᱮᱱ ᱢᱟᱨᱟᱝ ᱟᱹᱜᱩᱣᱟᱹᱱ, ᱢᱮᱱᱫᱚ ᱫᱤᱥᱚᱢ ᱨᱮᱱ ᱢᱟᱨᱮ ᱯᱟᱨᱥᱮᱛ ᱨᱟᱦᱩᱞ ᱜᱟᱱᱫᱷᱤᱭᱟᱜ 51 ᱥᱮᱨᱢᱟ ᱯᱩᱨᱟᱹᱣ ᱡᱟᱱᱟᱢ ᱢᱟᱦᱟ ᱠᱟᱱ ᱛᱟᱭᱟ᱾ ᱠᱳᱨᱳᱱᱟ ᱟᱡᱟᱨ ᱠᱷᱟᱹᱛᱤᱨ ᱱᱮᱥ ᱫᱚ ᱟᱭᱟᱜ ᱡᱟᱱᱟᱢ ᱢᱟᱦᱟ ᱵᱟᱝ ᱮ ᱢᱟᱱᱟᱣ ᱵᱟᱛᱟᱣ ᱞᱮᱫᱟ᱾ ᱚᱱᱟ ᱵᱚᱫᱚᱞ ᱛᱮ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱠᱳᱵᱷᱤᱰ-19 ᱴᱤᱠᱟ ᱠᱮᱢᱯ ᱥᱟᱶᱛᱮ ᱢᱟᱭᱟᱢ ᱮᱢ ᱥᱤᱵᱤᱨ ᱠᱚ ᱫᱚᱦᱚ ᱞᱮᱫᱟ᱾ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱪᱮᱱᱱᱟᱭ ᱯᱚᱱᱚᱛ ᱨᱮ ᱟᱹᱰᱤ ᱜᱟᱱ ᱞᱟᱹᱠᱛᱤᱭᱟᱱ ᱡᱤᱱᱤᱥ ᱠᱚ ᱥᱟᱶᱛᱮ ᱴᱤᱠᱟ ᱦᱟᱯᱟᱴᱤᱧ ᱠᱟᱹᱢᱤ ᱦᱚᱨᱟ ᱦᱚᱸᱠᱚ ᱫᱚᱦᱚ ᱞᱮᱫᱟ᱾ ᱫᱤᱞᱞᱤ ᱯᱩᱞᱤᱥ ᱫᱤᱞᱞᱤ ᱯᱚᱱᱚᱛ ᱨᱮᱭᱟᱜ ᱩᱛᱛᱚᱢ ᱱᱚᱜᱚᱨ ᱴᱚᱴᱷᱟ ᱠᱷᱚᱱ ᱵᱮᱵᱟᱹᱲᱤᱡ ᱠᱟᱹᱢᱤ ᱥᱟᱶᱛᱮ ᱡᱚᱯᱲᱟᱣ ᱟᱠᱟᱱ ᱢᱤᱫᱴᱟᱝ ᱦᱚᱲ ᱠᱚ ᱮᱨᱮᱥᱴ ᱠᱮᱫᱮᱭᱟ᱾ ᱫᱤᱞᱞᱤ ᱯᱩᱞᱤᱥᱟᱜ ᱞᱟᱹᱭ, ᱮᱨᱮᱥᱴ ᱚᱪᱚ ᱟᱠᱟᱱ ᱱᱤᱨᱚᱡᱽ ᱫᱚ ᱩᱛᱛᱚᱢ ᱱᱚᱜᱚᱨ ᱴᱚᱴᱷᱟ ᱨᱮᱭᱟᱜ ᱮᱴᱮᱢᱯᱴ ᱴᱩ ᱢᱟᱨᱰᱟᱨ ᱠᱮᱥ ᱨᱮᱱ ᱟᱥᱟᱢᱤ ᱠᱟᱱᱟᱭ᱾ ᱛᱚᱵᱮ ᱱᱤᱨᱚᱡᱽ ᱫᱚ ᱱᱚᱣᱟ ᱢᱟᱲᱟᱝ ᱠᱷᱚᱱ ᱜᱮ ᱠᱩᱢᱵᱽᱲᱩ ᱰᱟᱹᱠᱟᱹᱛᱤ, ᱢᱟᱨᱰᱟᱨ ᱟᱨ ᱟᱹᱰᱤ ᱜᱟᱱ ᱵᱮᱵᱟᱹᱲᱤᱡ ᱚᱥᱛᱨᱚ ᱠᱷᱟᱹᱛᱤᱨ ᱦᱚᱸ ᱟᱨᱮ ᱜᱚᱴᱟᱝ ᱢᱟᱢᱞᱟ ᱢᱟᱲᱟᱝ ᱠᱷᱚᱱ ᱜᱮ ᱢᱮᱱᱟᱜ ᱛᱟᱭᱟ᱾